ᱟᱵᱚᱨᱤᱱ ᱦᱚᱲ ᱜᱮ ᱟᱵᱚ ᱠᱚ ᱮᱲᱮᱭᱮᱫ ᱵᱚᱱᱟ᱾ ᱱᱚᱝᱠᱟᱱ ᱢᱤᱫ ᱜᱷᱚᱴᱚᱱ ᱧᱮᱞ ᱟᱠᱟᱱᱟ ᱪᱟᱞᱟᱣᱮᱱ ᱰᱤᱥᱮᱢᱵᱚᱨ 28 ᱛᱟᱹᱨᱤᱠᱷ ᱦᱤᱞᱳᱜ, ᱡᱟᱦᱟᱸ ᱫᱚ ᱢᱚᱭᱩᱨᱵᱷᱚᱸᱡᱽ ᱨᱮᱱᱟᱝ ᱵᱟᱨᱤᱯᱚᱫᱟ ᱵᱟᱡᱟᱨ ᱠᱚᱞᱮᱠᱴᱚᱨ ᱚᱯᱷᱤᱥ ᱥᱟᱢᱱᱟ ᱨᱮ ᱵᱤᱡᱮᱰᱤ ᱵᱟᱝᱢᱟ ᱵᱤᱡᱩ ᱡᱚᱱᱛᱟ ᱫᱚᱲ ᱯᱟᱥᱴᱟ ᱠᱷᱚᱱ ᱢᱚᱭᱩᱨᱵᱷᱚᱸᱡᱽ ᱨᱤᱱ ᱡᱟᱦᱟᱸ ᱛᱤᱱᱟᱹᱜ ᱟᱹᱫᱤᱵᱟᱹᱥᱤ ᱠᱚ ᱢᱮᱱᱟᱜ ᱠᱚᱣᱟ, ᱢᱮᱱᱫᱚ ᱞᱟᱲᱠᱟ, ᱢᱩᱱᱰᱟᱹᱨᱤ, ᱵᱷᱩᱢᱤᱡᱽ, ᱦᱳ ᱮᱢᱟᱱ ᱨᱤᱱ ᱵᱷᱟᱥᱟᱵᱷᱟᱥᱤ ᱦᱚᱲ ᱠᱚ ᱦᱚᱦᱚᱣᱟᱫ ᱠᱚᱣᱟ ᱠᱚ ᱡᱮ, ᱫᱮᱞᱟ ᱵᱚᱱ 28 ᱛᱟᱹᱨᱤᱠᱷ ᱦᱤᱞᱳᱜ ᱠᱚᱞᱮᱠᱴᱚᱨ ᱚᱯᱷᱤᱥ ᱵᱚ ᱜᱷᱮᱨᱟᱣᱟ, ᱡᱟᱦᱟᱸ ᱡᱮ ᱟᱯᱮᱭᱟᱜ ᱵᱷᱟᱥᱟ ᱠᱚ ᱤᱫᱤ ᱠᱟᱛᱮᱫ ᱩᱱᱟᱹᱜ ᱫᱤᱱ ᱫᱟᱹᱵᱤ ᱫᱷᱟᱨᱚᱱᱟ ᱯᱮ ᱮᱢ ᱟᱠᱟᱫ ᱨᱮᱦᱚᱸ, ᱱᱚᱵᱤᱱ ᱯᱚᱴᱱᱟᱭᱮᱠ ᱵᱟᱝᱢᱟ ᱳᱰᱤᱥᱟ ᱥᱚᱨᱠᱟᱨ ᱯᱟᱥᱴᱟ ᱠᱷᱚᱱ ᱥᱮᱱᱴᱨᱟᱞ ᱜᱚᱵᱷᱢᱮᱱᱴ, ᱠᱮᱱᱫᱨᱚ ᱥᱚᱨᱠᱟᱨ ᱛᱮ ᱵᱤᱡᱮᱯᱤ ᱜᱚᱵᱷᱢᱮᱱᱴ ᱴᱷᱮᱱ ᱞᱮ ᱮᱢ ᱟᱠᱟᱫᱼᱟ, ᱚᱱᱟᱛᱮ ᱵᱤᱡᱮᱯᱤ ᱜᱚᱵᱷᱢᱮᱱᱴ ᱵᱟᱝᱢᱟ ᱥᱮᱱᱴᱨᱟᱞ ᱜᱚᱵᱷᱢᱮᱱᱴ ᱵᱟᱭ ᱢᱮᱫ ᱞᱩᱛᱩᱨᱟᱜ ᱠᱟᱱᱟ, ᱚᱱᱟ ᱵᱤᱨᱳᱫᱷ ᱨᱮ ᱢᱤᱫ ᱢᱤᱪᱷᱤᱞ ᱵᱚ ᱚᱰᱚᱠᱟ ᱟᱨ ᱥᱚᱵ ᱠᱚᱞᱮᱠᱴᱚᱨ ᱟᱨ ᱠᱚᱞᱮᱠᱴᱚᱨ ᱛᱷᱨᱩ ᱛᱮ ᱨᱟᱥᱴᱨᱚᱯᱚᱛᱤ ᱢᱤᱫ ᱢᱮᱢᱳᱨᱟᱱᱰᱟᱢ ᱵᱚ ᱮᱢᱟᱭᱟ ᱡᱮ ᱟᱹᱰᱤ ᱩᱥᱟᱹᱨᱟ ᱢᱩᱱᱰᱟᱹᱨᱤ, ᱞᱟᱲᱠᱟ, ᱵᱷᱩᱢᱤᱡᱽ ᱮᱢᱟᱱ ᱵᱷᱟᱥᱟ ᱠᱚ ᱤᱨᱟᱹᱞ ᱫᱷᱟᱯ ᱨᱮ ᱵᱟᱝᱢᱟ 8 ᱥᱤᱰᱩᱞ ᱨᱮ ᱥᱟᱹᱢᱤᱞᱚᱜ ᱢᱟ ᱢᱮᱱᱛᱮ᱾ ᱠᱤᱱᱛᱩ ᱫᱩᱥᱨᱟᱹ ᱠᱟᱛᱷᱟ ᱧᱮᱞ ᱮᱱᱟ, ᱢᱤᱰᱤᱭᱟ ᱨᱮᱠᱚ ᱯᱨᱚᱪᱟᱨ ᱠᱮᱜᱼᱟ ᱦᱳ ᱵᱷᱟᱥᱟ, ᱵᱷᱩᱢᱤᱡᱽ ᱵᱷᱟᱥᱟ, ᱢᱩᱱᱰᱟᱹᱨᱤ ᱵᱷᱟᱥᱟ 8 ᱥᱤᱰᱩᱞ ᱨᱮ ᱥᱟᱹᱢᱤᱞ ᱵᱟᱠᱷᱨᱟ, ᱠᱤᱱᱛᱩ ᱵᱷᱟᱥᱚᱱ ᱨᱮᱦᱚᱸ ᱠᱚ ᱵᱷᱟᱥᱚᱱ ᱠᱮᱜᱼᱟ, ᱱᱚᱣᱟ ᱠᱷᱟᱹᱛᱤᱨ ᱛᱮᱦᱮᱧ ᱵᱚ ᱡᱟᱣᱨᱟ ᱟᱠᱟᱱᱟ, ᱱᱚᱝᱠᱟ ᱟᱠᱟᱱᱟ᱾ ᱠᱤᱱᱛᱩ ᱮᱲᱮ ᱚᱪᱚ ᱟᱠᱟᱱᱟ ᱠᱚ ᱢᱮᱱᱛᱮ ᱡᱟᱦᱟᱸ ᱛᱤᱱᱟᱹᱜ ᱚᱸᱰᱮ ᱠᱚ ᱥᱮᱴᱮᱨ ᱞᱮᱱᱟ ᱟᱵᱚᱨᱤᱱ ᱟᱹᱫᱤᱵᱟᱹᱥᱤ ᱠᱚ, ᱩᱱᱠᱩ ᱵᱟᱠᱚ ᱵᱩᱡᱷᱟᱹᱣ ᱟᱱᱟ᱾ ᱡᱟᱦᱟᱸ ᱪᱤᱴᱷᱤ ᱵᱟᱝᱢᱟ ᱢᱮᱢᱳᱨᱟᱱᱰᱟᱢ ᱮᱢ ᱟᱠᱟᱱᱟ, ᱚᱱᱟ ᱨᱮᱫᱚ ᱫᱩᱥᱨᱟᱹ ᱠᱟᱛᱷᱟ ᱚᱞ ᱟᱠᱟᱱᱟ᱾ ᱫᱩᱥᱨᱟᱹ ᱠᱟᱛᱷᱟ ᱢᱮᱱᱫᱚ ᱱᱚᱣᱟ ᱨᱮᱭᱟᱜ ᱫᱚ ᱪᱮᱫ ᱦᱚᱸ ᱱᱟ ᱜᱚᱱᱫᱷᱚ ᱵᱟᱹᱱᱩᱜᱼᱟ 8 ᱥᱤᱰᱩᱞ ᱨᱮᱭᱟᱜ ᱫᱚ᱾ ᱚᱸᱰᱮ ᱫᱚ ᱚᱞ ᱮᱱᱟ ᱡᱮ 162 ᱯᱨᱚᱠᱟᱨ ᱟᱨᱦᱚᱸ ᱢᱮᱱᱟᱜ ᱠᱚᱣᱟ, ᱩᱱᱠᱩ ᱟᱹᱫᱤᱵᱟᱹᱥᱤ ᱨᱮ ᱥᱟᱹᱢᱤᱞ ᱠᱚᱯᱮ᱾ ᱛᱚᱵᱮ ᱵᱟᱲᱟᱭ ᱢᱮᱱᱟᱜᱼᱟ, ᱩᱲᱤᱥᱥᱟ ᱨᱮ 62 ᱯᱨᱚᱠᱟᱨ ᱟᱹᱫᱤᱵᱟᱹᱥᱤ ᱠᱚ ᱢᱮᱱᱟᱜ ᱠᱚᱣᱟ᱾ ᱟᱨᱦᱚᱸ 162 ᱯᱨᱚᱠᱟᱨ ᱟᱹᱫᱤᱵᱟᱹᱥᱤ ᱠᱚᱫᱚ ᱚᱠᱟ ᱨᱮᱠᱚ ᱧᱟᱢ ᱠᱮᱫ ᱠᱚᱣᱟ ᱱᱩᱠᱩ ᱵᱤᱡᱮᱰᱤ ᱨᱤᱱ ᱱᱮᱛᱟ ᱠᱚ? ᱯᱟᱪᱷᱮ ᱵᱷᱤᱞᱠᱤᱭᱮᱫ ᱵᱚᱱᱟ ᱠᱚ? ᱱᱚᱣᱟ ᱵᱷᱤᱛᱨᱤ ᱨᱮ ᱟᱨᱦᱚᱸ ᱠᱤᱪᱷᱤ ᱜᱟᱱ ᱡᱮᱱᱟᱨᱟᱞ ᱦᱚᱸᱠᱚ ᱠᱷᱟᱹᱲ ᱟᱠᱟᱫ ᱠᱚᱣᱟ, ᱯᱨᱚᱥᱛᱟᱵ ᱟᱠᱟᱫ ᱟᱭ ᱱᱚᱵᱤᱱ ᱥᱚᱨᱠᱟᱨ ᱵᱟᱝᱢᱟ ᱳᱰᱤᱥᱟ ᱥᱚᱨᱠᱟᱨ, ᱡᱟᱦᱟᱸ ᱛᱮᱦᱮᱧ ᱠᱚ ᱫᱟᱹᱵᱤ ᱫᱷᱟᱨᱚᱱᱟᱭᱮᱫᱼᱟ, ᱚᱱᱟ ᱤᱫᱤ ᱠᱟᱛᱮ ᱟᱵᱚᱨᱮᱱ ᱟᱹᱫᱤᱵᱟᱹᱥᱤ ᱠᱚᱜᱮ ᱚᱸᱰᱮ ᱠᱚ ᱥᱟᱹᱢᱤᱞ ᱟᱠᱟᱫ ᱠᱚᱣᱟ᱾ ᱢᱮᱢᱳᱨᱟᱱᱰᱟᱢ ᱨᱮ 162 ᱯᱨᱚᱠᱟᱨ ᱠᱚ ᱚᱞᱮᱜᱼᱟ, ᱱᱤᱱᱟᱹᱜ ᱞᱮ ᱨᱮᱠᱚᱜᱱᱟᱭᱤᱡᱽ ᱟᱠᱟᱫ ᱳᱰᱤᱥᱟ ᱥᱚᱨᱠᱟᱨ ᱯᱟᱥᱴᱟ ᱠᱷᱚᱱ, ᱠᱤᱱᱛᱩ 12ᱴᱤ ᱜᱟᱱ ᱟᱹᱫᱤᱵᱟᱹᱥᱤᱭᱟᱜ ᱜᱮ ᱢᱮᱱᱥᱚᱱ ᱢᱮᱱᱟᱜᱼᱟ᱾ ᱴᱳᱴᱟᱞ ᱪᱮᱫ ᱪᱮᱠᱟ ᱵᱟᱠᱚ ᱢᱮᱱᱥᱚᱱ ᱞᱮᱜᱼᱟ, 162 ᱯᱨᱚᱠᱟᱨ ᱚᱠᱚᱭ ᱚᱠᱚᱭ ᱦᱚᱲ ᱠᱚ ᱟᱹᱫᱤᱵᱟᱹᱥᱤ ᱨᱮ ᱥᱟᱹᱢᱤᱞᱚᱜ ᱞᱟᱹᱜᱤᱫ ᱠᱚ ᱢᱮᱱᱮᱜᱼᱟ᱾ ᱱᱚᱣᱟ ᱜᱚᱨᱚᱡᱽ ᱩᱱᱟᱹᱜ ᱪᱮᱫ ᱞᱮᱠᱟᱨᱮ ᱦᱮᱡ ᱮᱱᱟ ᱟᱹᱫᱤᱵᱟᱹᱥᱤ ᱠᱚ ᱞᱟᱹᱜᱤᱫ ᱵᱤᱡᱮᱰᱤ ᱱᱮᱛᱟ ᱠᱚᱣᱟᱜ? ᱚᱱᱟ ᱠᱩᱠᱞᱤ ᱛᱟᱦᱮᱱ ᱠᱟᱱᱟ᱾ ᱞᱟᱛᱟᱨ ᱨᱮ ᱠᱚᱢᱮᱱᱴ ᱛᱟᱵᱚᱱ ᱯᱮ᱾ ᱠᱷᱟᱱ ᱱᱚᱣᱟ ᱠᱚ ᱤᱫᱤ ᱠᱟᱛᱮ ᱡᱟᱹᱥᱛᱤ ᱵᱟᱲᱟᱭ ᱞᱟᱹᱜᱤᱫ ᱟᱵᱚ ᱥᱟᱶ ᱜᱟᱯᱟᱞᱢᱟᱨᱟᱣ ᱞᱟᱹᱜᱤᱫ ᱢᱮᱱᱟᱭᱟ ᱮᱰᱵᱷᱳᱠᱮᱴ ᱜᱚᱬᱮᱥ ᱜᱟᱜᱽᱨᱟᱭ᱾ ᱜᱚᱢᱠᱮ, ᱡᱚᱦᱟᱨ ᱜᱮ᱾ ᱦᱚᱸ, ᱡᱚᱦᱟᱨ, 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 ᱡᱚᱦᱟᱨ᱾ ᱟᱪᱪᱷᱟ, ᱱᱚᱜᱼᱚᱭ ᱪᱟᱞᱟᱣᱮᱱ ᱰᱤᱥᱮᱢᱵᱚᱨ 28 ᱛᱟᱹᱨᱤᱠᱷ ᱨᱮᱭᱟᱜ ᱜᱷᱚᱴᱚᱱᱟ, ᱡᱟᱦᱟᱸ ᱫᱚ ᱢᱚᱭᱩᱨᱵᱷᱚᱸᱡᱽ ᱨᱮᱱᱟᱜ ᱵᱟᱨᱤᱯᱚᱫᱟ ᱨᱮ ᱦᱩᱭᱮᱱᱟ, ᱵᱤᱡᱮᱰᱤ ᱯᱟᱦᱴᱟ ᱠᱷᱚᱱ ᱢᱤᱫ ᱢᱚᱦᱟ ᱨᱟᱞᱤ ᱠᱚ ᱵᱮᱱᱟᱣ ᱞᱮᱜᱼᱟ, ᱡᱟᱦᱟᱸ ᱨᱮᱫᱚ ᱟᱵᱚ ᱟᱭᱢᱟ ᱜᱟᱱ ᱟᱹᱫᱤᱵᱟᱹᱥᱤ ᱠᱚᱜᱮ ᱠᱚ ᱥᱟᱹᱢᱤᱞ ᱞᱮᱱᱟ᱾ ᱛᱚ ᱚᱸᱰᱮ ᱢᱤᱫ ᱠᱟᱛᱷᱟ ᱠᱚ ᱦᱚᱦᱚᱣᱟᱫ ᱠᱚ ᱛᱟᱦᱮᱸᱫ, ᱚᱱᱟ ᱨᱮᱭᱟᱜ ᱫᱟᱹᱵᱤ ᱫᱷᱟᱨᱚᱱᱟ ᱞᱟᱹᱜᱤᱫ ᱡᱮ ᱢᱩᱱᱰᱟᱹᱨᱤ ᱟᱨ ᱦᱚ ᱠᱚ ᱵᱷᱟᱥᱟ ᱠᱚᱣᱟᱜ ᱚᱥᱴᱚᱢ ᱚᱱᱩᱪᱷᱮᱫ ᱨᱮ ᱠᱮᱱᱫᱨᱚ ᱥᱚᱨᱠᱟᱨ ᱵᱟᱭ ᱥᱟᱹᱢᱤᱞ ᱵᱤᱨᱳᱫᱷ ᱛᱮ ᱢᱤᱫ ᱢᱤᱪᱷᱤᱞ ᱠᱚ ᱫᱚᱦᱚ ᱞᱮᱫᱼᱟ᱾ ᱠᱤᱱᱛᱩ ᱢᱮᱢᱳᱨᱮᱱᱰᱟᱢ ᱨᱮ ᱧᱮᱞ ᱮᱱᱟ ᱫᱩᱥᱨᱟᱹ ᱠᱟᱛᱷᱟ ᱜᱮ ᱚᱞ ᱟᱠᱟᱱᱟ᱾ ᱦᱚᱲ ᱱᱚᱰᱮ ᱢᱤᱫᱴᱟᱝ ᱮᱲᱮ ᱠᱮᱫ ᱠᱚᱣᱟ ᱠᱚ, ᱵᱟᱝᱢᱟ ᱵᱷᱩᱠᱩᱣᱟ ᱠᱚ ᱵᱮᱱᱟᱣ ᱠᱮᱫ ᱠᱚᱣᱟ᱾ ᱚᱱᱟ ᱤᱫᱤ ᱠᱟᱛᱮ ᱪᱮᱫ ᱵᱤᱱ ᱞᱟᱹᱭᱟ? ᱧᱮᱞ ᱵᱮᱱ, ᱱᱚᱣᱟ ᱫᱚ ᱯᱩᱨᱟᱹ ᱨᱟᱡᱽᱱᱤᱛᱤ, ᱚᱱᱠᱟ ᱠᱚ ᱨᱟᱡᱽᱱᱤᱛᱤ ᱠᱟᱱᱟ, ᱟᱹᱫᱤᱵᱟᱹᱥᱤ ᱦᱚᱲ ᱠᱚ ᱢᱩᱨᱠᱩ ᱠᱚ ᱵᱮᱱᱟᱣ ᱠᱚ ᱠᱟᱱᱟ᱾ ᱦᱳᱭ᱾ ᱥᱚᱛᱨᱮ ᱡᱩᱫᱤ ᱱᱩᱭ ᱳᱰᱤᱥᱟ ᱥᱚᱨᱠᱟᱨ ᱪᱤ ᱚᱱᱟ ᱵᱤᱡᱮᱰᱤ ᱥᱚᱨᱠᱟᱨ ᱟᱹᱫᱤᱵᱟᱹᱥᱤ ᱠᱚ ᱯᱨᱚᱛᱤ ᱫᱩᱞᱟᱹᱲ ᱢᱮᱱᱟᱜ, ᱯᱮᱭᱟᱨ ᱢᱮᱱᱟᱜ, ᱟᱨ ᱵᱷᱟᱥᱟ ᱯᱨᱚᱛᱤ ᱢᱚᱢᱚᱛᱟ ᱡᱩᱫᱤ ᱦᱮᱱᱟᱜ, ᱛᱚᱵᱮ ᱟᱡ ᱴᱷᱮᱱ ᱚᱠᱟ ᱯᱟᱣᱟᱨ ᱦᱮᱱᱟᱜ, ᱟᱡ ᱴᱷᱮᱱ ᱡᱮ ᱚᱠᱟ ᱯᱟᱣᱟᱨ ᱢᱮᱱᱟᱜ ᱠᱤ ᱟᱵᱚ ᱟᱹᱫᱤᱵᱟᱹᱥᱤ ᱵᱷᱟᱥᱟ ᱠᱚ ᱩᱱᱤ ᱫᱤᱛᱤᱭᱚ ᱨᱟᱡᱽᱵᱷᱟᱥᱟ ᱮᱢ ᱫᱟᱲᱮᱭᱟᱜᱼᱟᱭ᱾ ᱛᱚ ᱡᱩᱫᱤ ᱟᱡ ᱴᱷᱮᱱ ᱚᱱᱟ ᱠᱷᱚᱢᱚᱛᱟ ᱢᱮᱱᱟᱜ, ᱪᱮᱫ ᱠᱷᱟᱹᱛᱤᱨ ᱛᱮᱦᱮᱧ ᱦᱤᱞᱳᱜ ᱳᱰᱤᱥᱟ ᱨᱮ ᱤᱱᱟᱹᱜ ᱦᱚᱲ ᱟᱵᱚ ᱟᱹᱫᱤᱵᱟᱹᱥᱤ ᱠᱚ ᱢᱮᱱᱟᱜ ᱠᱚᱣᱟ, ᱥᱟᱱᱛᱟᱲ ᱦᱩᱭᱮᱱᱟ, ᱞᱟᱲᱠᱟ ᱦᱩᱭᱮᱱᱟ, ᱢᱩᱱᱰᱟ ᱦᱩᱭᱮᱱᱟ, ᱢᱩᱱᱰᱨᱤ ᱦᱩᱭᱮᱱᱟ, ᱪᱮᱫ ᱠᱷᱟᱹᱛᱤᱨ ᱱᱤᱛᱚᱜ ᱢᱟᱱᱮ ᱳᱰᱤᱥᱟ ᱨᱮ ᱫᱤᱛᱤᱭᱚ ᱨᱟᱡᱽᱵᱷᱟᱥᱟ ᱵᱟᱭ ᱮᱢ ᱟᱠᱟᱫ? ᱟᱨ ᱥᱮᱠᱮᱱᱰ ᱠᱟᱛᱷᱟ, ᱡᱮᱦᱮᱛᱩ ᱱᱩᱠᱤᱱ ᱪᱮᱫ ᱵᱤᱡᱮᱰᱤ ᱟᱨ ᱵᱤᱡᱮᱯᱤ ᱢᱤᱫᱴᱟᱝ ᱱᱩᱠᱤᱱ ᱫᱚ ᱢᱮᱱᱴᱚ ᱵᱟᱞᱟ ᱠᱟᱱᱟ ᱠᱤᱱ, ᱠᱷᱟᱹᱞᱤ ᱩᱯᱨᱮ ᱠᱤᱱ ᱫᱮᱠᱷᱟᱜ ᱠᱟᱱᱟ᱾ ᱚᱱᱟ ᱠᱷᱟᱹᱛᱤᱨ ᱱᱩᱭ ᱵᱤᱡᱮᱰᱤ ᱥᱚᱨᱠᱟᱨ ᱪᱮᱫ ᱪᱤᱠᱟᱹ ᱠᱟᱜ, ᱨᱟᱡᱽᱡᱚ ᱥᱚᱨᱠᱟᱨ ᱪᱮᱫ ᱪᱤᱠᱟᱹ ᱠᱟᱜ, ᱟᱯᱱᱟᱨ ᱫᱩᱥᱤ ᱚᱱᱟ ᱦᱚᱲ ᱠᱚ ᱥᱟᱢᱱᱟ ᱨᱮ ᱢᱟᱱᱮ ᱚᱱᱟ ᱢᱮᱱ ᱠᱟᱱᱟ ᱡᱮ ᱵᱟᱝ, ᱤᱧ ᱟᱹᱫᱤᱵᱟᱹᱥᱤ ᱠᱚ ᱠᱷᱟᱹᱛᱤᱨ ᱱᱩᱱᱟᱹᱜ ᱤᱧ ᱠᱟᱹᱢᱤ ᱠᱟᱱᱟ, ᱞᱮᱠᱤᱱ ᱩᱱᱤ ᱟᱹᱫᱤᱵᱟᱹᱥᱤ ᱠᱚ ᱠᱷᱟᱹᱛᱤᱨ ᱫᱚ ᱪᱮᱫ ᱫᱚ ᱵᱟᱭ ᱠᱟᱹᱢᱤ ᱠᱟᱱᱟ, ᱱᱚᱣᱟ ᱴᱷᱟᱹᱣᱠᱟᱹᱜ ᱠᱟᱱᱟ᱾ ᱟᱪᱪᱷᱟ, ᱱᱚᱰᱮ ᱧᱮᱞᱚᱜ ᱠᱟᱱᱟ, ᱚᱞᱪᱤᱠᱤ ᱢᱟᱪᱮᱫ ᱠᱚ ᱯᱮ ᱪᱟᱸᱫᱚ ᱦᱩᱭᱮᱱᱟ, ᱨᱮᱞᱤ ᱨᱮ ᱫᱷᱟᱨᱱᱟ ᱨᱮᱠᱚ ᱫᱩᱲᱩᱵ ᱟᱠᱟᱱᱟ ᱟᱠᱚᱣᱟᱜ ᱯᱨᱟᱯᱛᱚ ᱧᱟᱢ ᱠᱷᱟᱹᱛᱤᱨ᱾ ᱱᱚᱰᱮ ᱵᱚᱛᱚᱨ ᱯᱟᱪᱷᱮ ᱟᱠᱚ ᱵᱤᱡᱮᱰᱤ ᱱᱮᱛᱟ ᱵᱷᱤᱛᱨᱤ ᱨᱮ ᱢᱮᱱᱟᱜᱼᱟ, ᱡᱮᱦᱮᱛᱩ ᱥᱟᱱᱛᱟᱲ ᱱᱤᱛᱚᱜ ᱵᱷᱳᱴ ᱵᱮᱝᱠ ᱠᱷᱚᱱ ᱠᱚ ᱢᱟᱭᱱᱟᱥᱚᱜ ᱠᱟᱱᱟ, ᱚᱱᱟ ᱠᱷᱟᱹᱛᱤᱨ ᱛᱮ ᱞᱟᱲᱠᱟ ᱪᱮ ᱢᱩᱱᱰᱟᱹᱨᱤ ᱠᱚ ᱥᱟᱵ ᱫᱚᱦᱚ ᱞᱟᱹᱜᱤᱫ ᱚᱱᱟ ᱢᱤᱫᱴᱟᱝ ᱵᱷᱤᱞᱠᱤ ᱠᱚ ᱫᱮᱠᱷᱟᱣ ᱠᱮᱜᱼᱟ ᱠᱤ ᱦᱚᱞᱟᱱᱟᱜ 28 ᱛᱟᱹᱨᱤᱠᱷ ᱟᱜ ᱜᱷᱚᱴᱚᱱᱟ ᱨᱮ? ᱧᱮᱞ ᱵᱮᱱ, ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱵᱮᱱ ᱚᱠᱟ ᱠᱟᱛᱷᱟ ᱵᱮᱱ ᱞᱟᱹᱭ ᱠᱮᱜᱼᱟ, ᱱᱮ ᱡᱮ ᱚᱠᱚᱭ ᱟᱵᱚ ᱚᱞᱪᱤᱠᱤ ᱢᱟᱥᱴᱟᱨ ᱠᱚ, ᱩᱱᱠᱩ ᱡᱮ ᱜᱚᱵᱷᱢᱮᱱᱴ ᱯᱨᱚᱥᱤᱡᱟᱨᱟᱞ ᱚᱱᱩᱥᱟᱨᱮ ᱩᱱᱠᱩ ᱟᱯᱚᱭᱮᱱᱴᱢᱮᱱᱴ ᱡᱚᱛᱚ ᱮᱢᱟᱫ ᱠᱚᱣᱟ᱾ ᱫᱩᱠ ᱨᱮᱱᱟᱜ ᱠᱟᱛᱷᱟ ᱠᱟᱱᱟ, ᱛᱮᱦᱮᱧᱟᱜ ᱫᱤᱱ ᱨᱮ ᱢᱤᱫᱴᱟᱝ ᱞᱮᱵᱚᱨ ᱛᱤᱱᱟᱹᱜ ᱠᱚ ᱠᱟᱢᱟᱣᱮ ᱠᱟᱱᱟ, ᱩᱱᱠᱩ ᱴᱤᱪᱟᱨ ᱠᱚ ᱤᱱᱟᱹᱜ ᱵᱟᱠᱚ ᱧᱟᱢ ᱠᱟᱱᱟ᱾ ᱚᱨᱛᱷᱟᱛ ᱢᱟᱱᱮ ᱥᱚᱢᱟᱱ ᱠᱟᱢᱚᱠᱩ ᱥᱚᱢᱟᱱ ᱫᱚᱨᱢᱟ, ᱚᱱᱟ ᱡᱮ ᱚᱠᱟ ᱥᱚᱨᱠᱟᱨ ᱢᱮᱱ ᱠᱟᱱᱟ, ᱨᱟᱡᱽᱡᱚ ᱥᱚᱨᱠᱟᱨ ᱢᱮᱱ ᱠᱟᱱᱟ, ᱛᱮᱦᱮᱧᱟᱜ ᱫᱤᱱ ᱨᱮ ᱩᱱᱠᱩ ᱴᱤᱪᱟᱨ ᱠᱚ ᱢᱤᱫᱴᱟᱝ ᱞᱮᱵᱚᱨ ᱨᱮ ᱵᱟᱠᱚ ᱛᱩᱞᱚᱱᱟᱜ ᱠᱟᱱᱟ᱾ ᱢᱮᱱᱠᱷᱟᱱ ᱫᱚ ᱛᱮᱦᱮᱧ ᱳᱰᱤᱥᱟ ᱥᱚᱨᱠᱟᱨ ᱠᱷᱩᱫ ᱢᱤᱫ ᱩᱱᱤ ᱚᱯᱚᱨᱟᱫᱷᱤ ᱠᱟᱱᱟᱭ᱾ ᱩᱱᱤ ᱵᱤᱨᱳᱫᱷ ᱨᱮ ᱢᱤᱫᱴᱟᱝ ᱢᱟᱢᱞᱟ, ᱢᱤᱫᱴᱟᱝ ᱦᱟᱭᱠᱳᱨᱴ ᱨᱮ ᱨᱤᱴ ᱯᱤᱴᱤᱥᱚᱱ ᱦᱩᱭᱩᱜ ᱫᱚᱨᱠᱟᱨ ᱠᱟᱱᱟ ᱛᱮᱦᱮᱧᱟᱜ ᱫᱤᱱ ᱨᱮ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱪᱮ ᱟᱵᱚ ᱥᱟᱱᱛᱟᱲ ᱵᱚᱭᱦᱟ ᱠᱚ ᱱᱮ ᱫᱚ ᱪᱮᱫ ᱪᱤᱠᱟᱹᱜ ᱠᱟᱱᱟ, ᱪᱮ ᱩᱱᱠᱩ ᱠᱟᱹᱴᱤᱡ ᱠᱚ ᱢᱟᱱᱮ ᱥᱤᱠᱠᱷᱤᱛ ᱮᱱᱟ ᱠᱚ, ᱮᱰᱩᱠᱮᱴᱮᱰ ᱮᱱᱟ ᱠᱚ᱾ ᱟᱫᱚ ᱩᱱᱠᱩᱣᱟᱜ ᱢᱟᱭᱤᱱᱰ ᱠᱟᱹᱴᱤᱡ ᱛᱷᱚᱲᱟ ᱵᱷᱤᱱᱟᱹ ᱫᱷᱟᱨᱟ ᱜᱮᱭᱟ᱾ ᱟᱫᱚ ᱩᱱᱠᱩ ᱢᱮᱛᱟᱭ ᱥᱟᱱᱛᱟᱲ ᱵᱚᱭᱦᱟ ᱠᱚᱫᱚ ᱵᱟᱭ ᱠᱤᱨᱤᱧ ᱫᱟᱲᱮᱭᱟᱠᱚ ᱠᱟᱱᱟ᱾ ᱟᱫᱚ ᱚᱱᱟ ᱵᱟᱫᱽ ᱨᱮ ᱚᱠᱚᱭ ᱠᱚ ᱛᱟᱦᱮᱱᱟ, ᱡᱮᱭᱥᱮ ᱟᱵᱚ ᱞᱟᱲᱠᱟ ᱪᱮ ᱚᱱᱟ ᱦᱚ ᱠᱚᱵᱚ ᱢᱮᱱ ᱠᱟᱱᱟ, ᱪᱮ ᱢᱩᱱᱰᱟᱨᱤ ᱠᱚᱵᱚ ᱢᱮᱱ ᱠᱟᱱᱟ, ᱪᱮ ᱟᱵᱚ ᱵᱷᱩᱢᱤᱡᱽ ᱠᱚᱵᱚ ᱢᱮᱱ ᱠᱟᱱᱟ, ᱩᱱᱠᱩ ᱛᱮᱦᱮᱧ ᱦᱤᱞᱳᱜ ᱯᱚᱞᱤᱴᱤᱠᱟᱞᱤ ᱤᱱᱟᱹᱜ ᱥᱴᱨᱚᱝ ᱵᱟᱹᱱᱩᱜ ᱠᱚᱣᱟ, ᱪᱮ ᱚᱱᱟ ᱥᱚᱢᱟᱡᱽ ᱯᱨᱚᱛᱤ ᱤᱱᱟᱹᱜ ᱡᱟᱜᱽᱨᱩᱠ ᱵᱟᱹᱱᱩᱜ ᱠᱚᱣᱟ᱾ ᱚᱱᱟ ᱠᱷᱟᱹᱛᱤᱨ ᱛᱮᱦᱮᱧ ᱱᱩᱠᱩ ᱦᱚ, ᱢᱩᱱᱰᱟ ᱟᱨ ᱡᱮ ᱵᱷᱩᱢᱤᱡᱽ ᱠᱚ ᱯᱚᱞᱤᱴᱤᱠᱟᱞᱤ ᱵᱚᱠᱨᱟ ᱠᱚ ᱵᱮᱱᱟᱣ ᱠᱟᱛᱮ ᱠᱚ ᱵᱚᱲᱤ ᱠᱚ ᱯᱚᱠᱟᱣ ᱟᱠᱚ ᱠᱟᱱᱟ᱾ ᱟᱨ ᱚᱸᱰᱮ ᱡᱟᱦᱟᱸᱭ ᱦᱚᱦᱚ ᱠᱚ ᱪᱮ ᱟᱹᱭᱩᱨᱟᱱ ᱠᱚᱠᱚ ᱛᱟᱦᱮᱱ ᱠᱟᱱᱟ 28 ᱛᱟᱹᱨᱤᱠᱷ ᱨᱮ, ᱩᱱᱠᱩ ᱟᱵᱚ ᱟᱹᱫᱤᱵᱟᱹᱥᱤ ᱱᱮᱛᱟ ᱠᱚᱜᱮ᱾ ᱪᱮᱫ ᱱᱟᱦᱟᱜ ᱚᱱᱟ ᱫᱚ ᱟᱹᱫᱤᱵᱟᱹᱥᱤ ᱠᱚ ᱴᱷᱮᱱ ᱪᱮᱫ ᱢᱮᱥᱮᱡᱽ ᱮᱢ ᱥᱟᱱᱟ ᱞᱮᱫ ᱠᱚᱣᱟ ᱩᱱᱠᱩ ᱫᱚ? ᱵᱟᱝ, ᱱᱩᱠᱩ ᱮᱠᱪᱩᱭᱮᱞᱤ ᱢᱟᱱᱮ ᱛᱮᱦᱮᱧᱟᱜ ᱫᱤᱱ ᱨᱮ ᱟᱞᱮ ᱦᱚ ᱥᱚᱢᱟᱡᱽ ᱠᱷᱚᱱ ᱦᱚᱸ ᱢᱟᱱᱮ ᱠᱟᱹᱴᱤᱡ ᱨᱤᱵᱷᱚᱞᱩᱥᱚᱱ ᱦᱩᱭ ᱟᱠᱟᱱᱟ᱾ ᱥᱮᱱᱚᱜ ᱮᱱ 23 ᱛᱟᱹᱨᱤᱠᱷ ᱟᱵᱚ ᱵᱷᱩᱵᱚᱱᱮᱥᱚᱨ ᱨᱮ ᱫᱷᱟᱨᱱᱟ ᱠᱚ ᱛᱟᱦᱮᱸ ᱠᱟᱱᱟ᱾ ᱟᱫᱚ ᱩᱱᱠᱩ ᱧᱮᱞ ᱠᱮᱜᱼᱟ ᱠᱚ ᱵᱷᱟᱥᱟ ᱤᱫᱤ ᱠᱟᱛᱮ ᱦᱚᱲ ᱠᱚ ᱟᱵᱚ ᱦᱚᱦᱚ ᱫᱟᱲᱮᱭᱟᱠᱚ, ᱥᱟᱱᱛᱟᱲ ᱵᱚᱭᱦᱟ ᱠᱚ ᱢᱮᱱᱛᱮ ᱵᱟᱠᱚ ᱦᱚᱦᱚ ᱫᱟᱲᱮᱭᱟᱠᱚ ᱠᱟᱱᱟ᱾ ᱚᱱᱠᱟᱱ ᱵᱷᱟᱥᱟ ᱢᱟᱫᱽᱫᱷᱚᱢ ᱛᱮ ᱡᱩᱫᱤ ᱱᱩᱠᱩ ᱵᱚ ᱦᱚᱦᱚ ᱟᱠᱚᱣᱟ, ᱦᱚᱲ ᱠᱚ ᱡᱚᱛᱚ ᱠᱚ ᱦᱤᱡᱩᱜᱼᱟ, ᱟᱨ ᱦᱚᱲ ᱠᱚ ᱠᱚ ᱦᱮᱡ ᱞᱮᱱ ᱜᱮᱭᱟ᱾ ᱛᱚ ᱚᱱᱟ ᱢᱟᱫᱽᱫᱷᱚᱢ ᱛᱮᱠᱚ ᱦᱚᱦᱚᱣᱟᱫ ᱠᱚᱣᱟ ᱪᱮ ᱵᱟᱝᱜᱮ, ᱛᱮᱦᱮᱧ ᱦᱤᱞᱳᱜ ᱳᱰᱤᱥᱟ ᱥᱚᱨᱠᱟᱨ ᱫᱩᱭ ᱵᱟᱨ ᱨᱮᱠᱚᱢᱮᱱᱰᱮᱥᱚᱱ ᱵᱷᱮᱡᱟ ᱠᱮᱜᱼᱟ ᱠᱮᱱᱫᱨᱚ ᱥᱚᱨᱠᱟᱨ ᱴᱷᱮᱱ, ᱪᱮ ᱱᱩᱠᱩ ᱱᱩᱠᱩ ᱵᱷᱟᱥᱟ ᱠᱚ ᱢᱟᱱᱮ 8 ᱥᱤᱰᱩᱞ ᱨᱮ ᱤᱱᱠᱞᱩᱡᱚᱱ ᱯᱮ ᱠᱷᱟᱹᱛᱤᱨ᱾ ᱞᱮᱠᱤᱱ ᱠᱮᱱᱫᱨᱚ ᱥᱚᱨᱠᱟᱨ ᱱᱚᱣᱟ ᱚᱵᱚᱦᱮᱲᱤᱛᱚ ᱠᱟᱱᱟᱭ, ᱚᱱᱟ ᱠᱷᱟᱹᱛᱤᱨ ᱚᱱᱟ ᱵᱤᱨᱳᱫᱷ ᱨᱮ ᱦᱤᱡᱩᱜ ᱯᱮ, ᱟᱫᱚ ᱨᱟᱞᱤ ᱠᱟᱛᱮ ᱢᱤᱫᱴᱟᱝ ᱯᱨᱮᱥᱤᱰᱮᱱᱴ ᱴᱷᱮᱱ ᱢᱤᱫᱴᱟᱝ ᱟᱵᱚ ᱢᱮᱢᱳᱨᱟᱱᱰᱟᱢ ᱵᱚ ᱵᱷᱮᱡᱟᱭᱟ ᱟᱞᱮ ᱵᱤᱡᱩ ᱡᱚᱱᱚᱛᱟ ᱫᱚᱞ ᱠᱷᱚᱱ᱾ ᱢᱮᱱᱠᱷᱟᱱ ᱫᱩᱠ ᱨᱮᱱᱟᱜ ᱠᱟᱛᱷᱟ ᱠᱟᱱᱟ, ᱦᱚᱲ ᱠᱚ ᱚᱱᱟ ᱠᱷᱟᱹᱛᱤᱨ ᱚᱸᱰᱮ ᱠᱚ ᱥᱮᱴᱮᱨ ᱞᱮᱱᱟ, ᱵᱟᱨᱤᱯᱚᱫᱟ ᱠᱚ ᱥᱮᱴᱮᱨ ᱞᱮᱱᱟ᱾ ᱢᱮᱱᱫᱚ ᱵᱟᱨᱤᱯᱚᱫᱟ ᱠᱚ ᱥᱮᱴᱮᱨ ᱞᱮᱱᱟ, ᱦᱚᱲ ᱠᱚ ᱢᱟᱛᱚ ᱚᱱᱟ ᱫᱚ ᱪᱮᱫ ᱦᱚᱸ ᱵᱟᱠᱚ ᱵᱟᱰᱟᱭᱟ᱾ ᱞᱮᱠᱤᱱ ᱢᱮᱢᱳᱨᱟᱱᱰᱟᱢ ᱡᱚᱵ ᱠᱚ ᱮᱢᱟᱭᱟ, ᱚᱱᱟ ᱫᱚ ᱡᱮ ᱚᱠᱟ ᱠᱷᱚᱱ ᱱᱩᱭ ᱨᱟᱡᱽᱡᱚ ᱥᱚᱨᱠᱟᱨ ᱤᱱᱟᱹ 100, ᱢᱟᱱᱮ 100ᱴᱤ ᱯᱨᱚᱠᱟᱨ ᱟᱹᱫᱤᱵᱟᱹᱥᱤ ᱠᱚ ᱱᱟᱢ ᱠᱮᱫ ᱠᱚᱣᱟ, ᱟᱹᱰᱤ ᱢᱟᱱᱮ ᱠᱚᱥᱪᱮᱱ ᱵᱟᱹᱪᱤ ᱠᱟᱱᱟ᱾ ᱟᱨ ᱚᱱᱟ ᱫᱚ ᱟᱠᱚ ᱢᱮᱢᱳᱨᱟᱱᱰᱟᱢ ᱠᱚ ᱮᱢ ᱠᱮᱜᱼᱟ, ᱪᱮ ᱟᱨ ᱚᱠᱚᱭ ᱚᱠᱚᱭ ᱠᱚᱪᱚ ᱚᱱᱟ ᱤᱭᱟᱹ, ᱢᱟᱱᱮ ᱟᱹᱫᱤᱵᱟᱹᱥᱤ ᱞᱤᱥᱴ ᱨᱮ ᱥᱟᱢᱤᱞ ᱠᱷᱟᱹᱛᱤᱨ ᱢᱤᱫᱴᱟᱝ ᱞᱤᱥᱴ ᱮ ᱵᱮᱱᱟᱣ ᱠᱟᱜᱼᱟ, ᱞᱮᱠᱤᱱ ᱚᱱᱟ ᱞᱤᱥᱴ ᱫᱚ ᱵᱟᱠᱚ ᱮᱢᱚᱜ ᱠᱟᱱᱟ ᱛᱮᱦᱮᱧ ᱦᱤᱞᱳᱜ ᱨᱟᱡᱽᱡᱚ ᱥᱚᱨᱠᱟᱨ᱾ ᱯᱟᱞᱮ ᱚᱱᱟ ᱵᱷᱤᱛᱟᱹᱨ, ᱚᱱᱟ ᱞᱤᱥᱴ ᱵᱷᱤᱛᱟᱹᱨ ᱨᱮ ᱯᱟᱞᱮ ᱱᱩᱠᱩ ᱠᱩᱲᱢᱤ ᱠᱚ ᱠᱚ ᱛᱟᱦᱮᱸ ᱫᱟᱲᱮᱭᱟᱜᱼᱟ, ᱚᱱᱟ ᱠᱷᱟᱹᱛᱤᱨ ᱞᱤᱥᱴ ᱵᱟᱠᱚ ᱮᱢᱚᱜ ᱠᱟᱱᱟ᱾ ᱚᱱᱟ ᱨᱮ ᱡᱮ ᱛᱤᱱᱟᱹᱜ ᱠᱚ ᱚᱞ ᱟᱠᱟᱫ, ᱚᱱᱟ 12ᱴᱤ ᱠᱚ ᱚᱞ ᱟᱠᱟᱫ᱾ 12ᱴᱤ ᱡᱩᱫᱤ ᱠᱚ ᱚᱞ ᱟᱠᱟᱫ, ᱡᱩᱫᱤ ᱟᱯᱮ ᱯᱮ ᱞᱟᱹᱭᱮᱫ ᱠᱟᱱᱟ ᱟᱨ ᱜᱮ 100, 100ᱴᱤ ᱟᱹᱫᱤᱵᱟᱹᱥᱤ ᱠᱚ ᱚᱸᱰᱮ ᱥᱟᱢᱤᱞ ᱫᱚᱨᱠᱟᱨ ᱠᱟᱱᱟ, ᱛᱚᱵᱮ ᱩᱱᱤ 100, 100ᱴᱤ ᱢᱟᱱ ᱫᱚ ᱟᱹᱫᱤᱵᱟᱹᱥᱤ ᱫᱚ ᱚᱠᱚᱭ ᱚᱠᱚᱭ? ᱢᱤᱫᱴᱟᱝ ᱚᱱᱟ ᱢᱤᱫᱴᱟᱝ ᱥᱤᱰᱩᱞ ᱵᱮᱱᱟᱣ ᱠᱟᱛᱮ ᱞᱤᱥᱴ ᱢᱤᱫᱴᱟᱝ ᱵᱟᱱᱟᱭ ᱯᱮ, ᱚᱱᱟ ᱦᱚᱸ ᱢᱤᱫᱴᱟᱝ ᱢᱟᱱᱮ ᱥᱚᱨᱵᱚᱡᱚᱱᱤᱠ ᱵᱷᱟᱵᱮ ᱨᱮ ᱚᱱᱟ ᱦᱚᱲ ᱠᱚᱴᱷᱮᱱ ᱥᱮᱴᱮᱨᱚᱜ ᱠᱟ ᱡᱮ ᱚᱠᱚᱭ ᱚᱠᱚᱭ ᱯᱮ ᱤᱭᱟᱹ ᱟᱠᱟᱫ ᱠᱚᱣᱟ, ᱞᱤᱥᱴ ᱨᱮᱯᱮ ᱫᱚᱦᱚ ᱟᱠᱟᱫ ᱠᱚᱣᱟ᱾ ᱞᱮᱠᱤᱱ ᱚᱱᱟ ᱫᱚ ᱛᱤᱥ ᱦᱚᱸ ᱵᱟᱠᱚ ᱰᱤᱥᱯᱞᱮ ᱠᱟᱱᱟ᱾ ᱪᱮᱫ ᱪᱚ ᱚᱱᱟ ᱡᱩᱫᱤ ᱠᱚ ᱰᱤᱥᱯᱞᱮ ᱠᱮᱭᱟ, ᱱᱩᱠᱩ ᱚᱸᱰᱮ ᱟᱨ ᱜᱮ ᱢᱟᱱᱮ ᱪᱩᱨᱟᱹ ᱠᱚ ᱫᱚᱨᱚᱯᱚᱲᱚ᱾ ᱚᱱᱟ ᱯᱩᱱᱤ 100, 100ᱴᱤ ᱨᱩ ᱚᱫᱷᱤᱠᱚ ᱠᱚ ᱢᱮᱱ ᱠᱟᱱᱟ᱾ ᱢᱮᱱᱠᱷᱟᱱ ᱥᱚᱨᱠᱟᱨ ᱴᱷᱮᱱ ᱱᱤᱛ ᱦᱤᱞᱳᱜ ᱢᱟᱱᱮ ᱯᱟᱨᱯᱷᱮᱠᱴ ᱰᱟᱴᱟ ᱵᱟᱹᱱᱩᱜᱼᱟ ᱡᱮ ᱛᱤᱱᱟᱹᱜ ᱦᱚᱲ ᱠᱚ ᱩᱱᱤ ᱟᱹᱫᱤᱵᱟᱹᱥᱤ ᱨᱮ ᱥᱟᱢᱤᱞ ᱠᱚᱣᱟ᱾ ᱟᱵᱚ ᱵᱚ ᱵᱟᱲᱟᱭᱟ ᱟᱨ ᱱᱤᱛᱚᱜ ᱫᱷᱟᱹᱨᱤᱡ ᱛᱮ ᱳᱰᱤᱥᱟ ᱨᱮ 65 ᱯᱨᱚᱠᱟᱨ ᱟᱹᱫᱤᱵᱟᱹᱥᱤ, ᱟᱨᱦᱚᱸ 162 ᱫᱚ ᱚᱠᱟ ᱠᱷᱚᱱ ᱠᱚ ᱦᱮᱡ ᱮᱱᱟ? ᱱᱚᱰᱮ ᱵᱷᱤᱞᱠᱤ ᱵᱩᱡᱷᱟᱹᱜ ᱠᱟᱱᱟ, ᱱᱩᱠᱩ ᱢᱟᱦᱟᱛᱚ ᱠᱚᱣᱟᱜ ᱡᱟᱦᱟᱸ ᱱᱤᱛᱚᱜ ᱢᱩଭᱢᱮᱱᱴ ᱪᱟᱹᱞᱩ ᱟᱠᱟᱱᱟ, ᱱᱚᱣᱟ ᱵᱷᱤᱛᱨᱤ ᱨᱮ ᱩᱱᱠᱩ ᱜᱚᱲᱟᱣ ᱯᱚᱥᱟᱣ ᱠᱟᱛᱮᱫ ᱯᱟᱨ ᱠᱚ ᱞᱟᱹᱜᱤᱫ ᱛᱮ ᱱᱚᱣᱟ ᱢᱤᱫᱴᱟᱝ ᱪᱟᱞ ᱠᱟᱱᱟ ᱠᱤ? ᱚᱱᱟ ᱦᱩᱭ ᱫᱟᱲᱮᱭᱟᱜᱼᱟ᱾ ᱥᱚᱨᱠᱟᱨ ᱛᱮᱦᱮᱧ ᱢᱟᱱᱮ ᱵᱷᱳᱴ ᱠᱷᱟᱹᱛᱤᱨ ᱢᱟᱱᱮ ᱡᱚᱛᱚ ᱚᱱᱟ ᱠᱚᱨᱟᱣ ᱫᱟᱲᱮᱭᱟᱜᱼᱟ᱾ ᱪᱮᱫ ᱪᱚᱝ ᱟᱡ ᱧᱮᱞ ᱠᱟᱱᱟᱭ, ᱡᱩᱫᱤ ᱢᱚᱦᱟᱱᱛᱚ ᱠᱚ ᱚᱱᱟ ᱡᱮ ᱯᱨᱚᱠᱟᱨ ᱠᱚ ᱟᱱᱫᱳᱞᱚᱱᱮ ᱠᱟᱱᱟ, ᱡᱮ ᱯᱨᱚᱠᱟᱨ ᱨᱤᱵᱷᱚᱞᱩᱥᱚᱱ ᱛᱮᱦᱮᱧ ᱥᱚᱢᱟᱡᱽ ᱵᱷᱤᱛᱟᱹᱨ ᱨᱮᱠᱚ ᱠᱨᱤᱭᱮᱴ ᱮ ᱠᱟᱱᱟ, ᱠᱟᱞᱤᱠᱟᱨ ᱫᱤᱱ ᱨᱮ ᱩᱱᱠᱩ ᱤᱧ ᱵᱷᱳᱴ ᱵᱟᱠᱚ ᱮᱢ ᱫᱟᱲᱮᱭᱟᱹᱧᱟ, ᱚᱱᱟ ᱟᱞᱮᱭᱟᱜ ᱵᱷᱳᱴ ᱵᱤᱡᱮᱯᱤ ᱛᱮ ᱪᱟᱞᱟᱜ ᱫᱟᱲᱮᱭᱟᱜᱼᱟ, ᱟᱞᱮᱭᱟᱜ ᱵᱷᱳᱴ ᱡᱮᱮᱢ ᱠᱚᱛᱮ ᱪᱟᱞᱟᱜ ᱫᱟᱲᱮᱭᱟᱜᱼᱟ᱾ ᱚᱱᱟ ᱥᱚᱱᱫᱮᱦᱚ ᱠᱷᱟᱹᱛᱤᱨ ᱱᱩᱠᱩ ᱢᱤᱫᱴᱟᱝ ᱥᱟᱱᱛᱚᱱᱟ ᱮᱢ ᱠᱷᱟᱹᱛᱤᱨ ᱢᱤᱫᱴᱟᱝ ᱱᱚᱣᱟ ᱢᱤᱫᱴᱟᱝ ᱠᱩᱰᱢᱤ ᱠᱚ ᱚᱱᱟ ᱞᱤᱥᱴ ᱨᱮ ᱫᱚᱦᱚ ᱟᱠᱟᱫ ᱠᱚᱣᱟ᱾ ᱵᱟᱝᱠᱷᱟᱱ ᱫᱚ ᱟᱵᱚ ᱯᱩᱨᱟᱹ ᱳᱰᱤᱥᱟ ᱨᱮ ᱛᱤᱱᱟᱹᱜ ᱥᱚᱢᱟᱡᱽ ᱢᱮᱱᱟᱜᱼᱟ, ᱱᱚᱣᱟ ᱤᱭᱟᱹ ᱢᱟᱱᱮ ᱟᱵᱚ ᱟᱹᱫᱤᱵᱟᱹᱥᱤ ᱠᱚ 461ᱴᱤ, ᱛᱮᱦᱮᱧ ᱦᱤᱞᱳᱜ ᱳᱰᱤᱥᱟ ᱨᱮ ᱛᱤᱱᱟᱹᱜ ᱢᱮᱱᱟᱜ ᱠᱚᱣᱟ ᱟᱵᱚ 62 ᱯᱨᱚᱠᱟᱨ ᱟᱹᱫᱤᱵᱟᱹᱥᱤ ᱠᱚ ᱢᱮᱱ ᱠᱟᱱᱟ, 62 ᱯᱨᱚᱠᱟᱨ ᱟᱹᱫᱤᱵᱟᱹᱥᱤ ᱠᱷᱚᱱ ᱟᱹᱞᱤᱧ ᱫᱚᱞᱤᱧ ᱢᱮᱱᱟ ᱪᱤ ᱩᱱᱠᱩ ᱞᱟᱲᱠᱟ ᱠᱚ ᱚᱠᱚᱭ ᱠᱚᱵᱚ ᱢᱮᱱ ᱠᱟᱱᱟ, ᱦᱚ ᱤᱭᱟᱹ ᱟᱹᱫᱤᱵᱟᱹᱥᱤ ᱠᱚ ᱚᱠᱚᱭ ᱠᱚ ᱢᱮᱱ ᱠᱟᱱᱟ, ᱩᱱᱠᱩ ᱜᱮ ᱛᱤᱱᱟᱹᱜ ᱵᱷᱟᱜᱽ ᱨᱮᱠᱚ ᱵᱤᱵᱷᱚᱠᱛᱚ ᱟᱠᱟᱫ ᱠᱚᱣᱟ, ᱩᱱᱠᱩ ᱢᱟᱱᱮ ᱠᱚᱞᱦᱚ ᱨᱮᱠᱚ ᱵᱤᱵᱷᱚᱠᱛᱚ ᱟᱠᱟᱫ ᱠᱚᱣᱟ, ᱠᱚᱞᱦᱚ ᱨᱮᱠᱚ ᱵᱤᱵᱷᱚᱠᱛᱚ ᱟᱠᱟᱫ ᱠᱚᱣᱟ, ᱠᱚᱞ ᱨᱮᱠᱚ ᱵᱤᱵᱷᱚᱠᱛᱚ ᱟᱠᱟᱫ ᱠᱚᱣᱟ, ᱯᱩᱱᱤ ᱢᱩᱱᱰᱟ ᱨᱮ ᱦᱮᱱᱟᱜ ᱠᱚᱣᱟ᱾ ᱢᱮᱱᱠᱷᱟᱱ ᱫᱚ ᱢᱤᱫᱴᱟᱝ ᱡᱟᱹᱛᱤ ᱜᱮ ᱟᱯᱮ ᱯᱟᱸᱪᱴᱤ ᱯᱮ ᱞᱟᱹᱭ ᱠᱟᱱᱟ᱾ ᱢᱮᱱᱠᱷᱟᱱ ᱪᱮᱫ ᱞᱮᱠᱟ ᱱᱚᱣᱟ ᱫᱚ ᱢᱟᱱᱮ ᱟᱵᱚ ᱢᱟᱱᱮ ᱨᱤᱥᱟᱨᱪ ᱠᱚ ᱚᱵᱷᱟᱵᱽ ᱥᱮ ᱥᱚᱨᱠᱟᱨ ᱨᱮᱱᱟᱜ ᱢᱟᱱᱮ ᱪᱮᱫ ᱢᱤᱫᱴᱟᱝ ᱢᱟᱱᱮ ᱡᱟଣିᱵᱟᱨ ᱟᱜᱽᱨᱚᱦᱚ ᱩᱱᱤ ᱵᱟᱹᱱᱩᱜᱼᱟ᱾ ᱟᱨ ᱚᱱᱠᱟ ᱜᱮ ᱦᱩᱭ ᱫᱟᱲᱮᱭᱟᱜᱼᱟ, ᱠᱟᱞᱤᱠᱟᱨ ᱫᱤᱱ ᱨᱮ ᱥᱟᱱᱛᱟᱲᱟᱜ ᱢᱟᱱᱮ ᱩᱱᱠᱩ ᱤᱭᱟᱹ ᱢᱟᱹᱡᱷᱤ ᱥᱟᱱᱛᱟᱲᱟᱜ ᱢᱤᱫᱴᱟᱝ ᱤᱭᱟᱹ ᱵᱮᱱ ᱫᱚᱦᱚ ᱠᱚᱣᱟ, ᱟᱨ ᱢᱤᱫᱴᱟᱝ ᱢᱟᱨᱰᱤ ᱥᱟᱱᱛᱟᱲᱟᱜ ᱫᱚᱦᱚ ᱠᱚᱣᱟ, ᱚᱱᱠᱟ ᱯᱟᱞᱮ ᱵᱮᱱᱟᱣ ᱠᱟᱱ ᱥᱮ ᱱᱚᱣᱟ᱾ ᱪᱮᱫ ᱞᱮᱠᱟ ᱟᱵᱚ ᱚᱱᱟ ᱤᱭᱟᱹ ᱠᱚᱸᱫᱷᱚᱢᱟᱲ ᱥᱮᱫ ᱵᱚ ᱪᱟᱞᱟᱜᱼᱟ, ᱠᱚᱸᱫᱷᱚᱢᱟᱲ, ᱠᱚᱸᱫᱷᱚ ᱛᱚ ᱠᱚᱸᱫᱷᱚ, ᱵᱷᱟᱭ ᱰᱚᱝᱜᱚᱨᱤᱭᱟ ᱠᱚᱸᱫᱷᱚ, ᱠᱩᱴᱤᱭᱟ ᱠᱚᱸᱫᱷᱚ, ᱰᱚᱢᱵᱩᱨᱩ ᱠᱚᱸᱫᱷᱚ, ᱭᱟ ᱛᱤᱱᱟᱹᱜ ᱠᱚᱸᱫᱷᱚ ᱭᱟ, ᱡᱚᱛᱚ ᱛᱚ ᱠᱚᱸᱫᱷᱚ, ᱢᱤᱫᱴᱟᱝ ᱵᱷᱟᱥᱟ ᱠᱚ ᱞᱟᱹᱭ ᱠᱟᱱᱟ, ᱠᱚᱸᱫᱷᱚ ᱵᱷᱟᱥᱟ ᱠᱟᱱᱟ᱾ ᱟᱨ ᱤᱭᱟᱹ ᱟᱠᱚᱣᱟᱜ ᱥᱚᱝᱥᱠᱨᱤᱛᱤ ᱯᱚᱨᱚᱢᱯᱚᱨᱟ ᱥᱮᱢ ᱠᱟᱱᱟ᱾ ᱩᱱᱠᱩ ᱡᱩᱫᱤ ᱟᱯᱮ ᱢᱮᱱᱟ ᱵᱟᱝ ᱱᱩᱭ ᱢᱤᱫᱴᱟᱝ ᱟᱞᱟᱜᱽ ᱟᱹᱫᱤᱵᱟᱹᱥᱤ ᱠᱟᱱᱟ, ᱩᱱᱤ ᱢᱤᱫᱴᱟᱝ ᱟᱞᱟᱜᱽ ᱟᱹᱫᱤᱵᱟᱹᱥᱤ ᱠᱟᱱᱟ, ᱚᱱᱠᱟ ᱫᱚ ᱵᱟᱝ ᱦᱩᱭᱩᱜᱼᱟ᱾ ᱚᱱᱟ ᱟᱠᱚ ᱱᱩᱠᱩ ᱵᱨᱤᱴᱤᱥ ᱨᱮᱱᱟᱜ ᱚᱠᱟ ᱡᱮ ᱨᱩᱞ ᱠᱚ ᱵᱮᱱᱟᱣ ᱠᱟᱱᱟ, ᱢᱟᱱᱮ ᱰᱤᱵᱷᱟᱭᱤᱰ ᱮᱱᱰ ᱨᱩᱞ ᱯᱚᱞᱤᱥᱤ ᱚᱠᱟ, ᱚᱱᱟ ᱵᱮᱱᱟᱣ ᱠᱟᱛᱮ ᱟᱵᱚ ᱟᱹᱫᱤᱵᱟᱹᱥᱤ ᱠᱚ ᱪᱤᱱ ᱠᱟᱛᱨᱟᱣ ᱠᱚᱣᱟ ᱠᱚ, ᱟᱨ ᱥᱚᱢᱟᱡᱽ ᱨᱮ ᱤᱭᱩᱱᱤᱴᱤ ᱛᱤᱥ ᱦᱚᱸ ᱵᱟᱠᱚ ᱵᱮᱱᱟᱣ ᱦᱚᱪᱚ ᱟᱵᱚ, ᱚᱱᱟ ᱨᱮᱭᱟᱜ ᱱᱚᱣᱟ ᱫᱚ ᱯᱚᱞᱤᱥᱤ ᱠᱚ ᱵᱮᱱᱟᱣ ᱠᱟᱱᱟ᱾ ᱚᱱᱟ ᱠᱷᱟᱹᱛᱤᱨ ᱢᱮᱢᱳᱨᱟᱱᱰᱟᱢ ᱠᱚ ᱵᱷᱮᱡᱟ ᱟᱠᱟᱫᱼᱟ᱾ ᱟᱪᱪᱷᱟ, ᱟᱯᱮ ᱥᱚᱢᱟᱡᱽ ᱯᱟᱦᱴᱟ ᱠᱷᱚᱱ ᱡᱮᱦᱮᱛᱩ ᱟᱯᱮᱭᱟᱜ ᱦᱚ ᱵᱷᱟᱥᱟ, ᱢᱩᱱᱰᱟᱹᱨᱤ ᱵᱷᱟᱥᱟ ᱟᱨ ᱮᱢᱟᱱ ᱵᱷᱟᱥᱟ ᱠᱚ ᱤᱫᱤ ᱠᱟᱛᱮᱫ ᱠᱚ ᱦᱚᱦᱚᱣᱟᱫ ᱠᱚ ᱛᱟᱦᱮᱱ ᱦᱚᱲ, ᱦᱳᱭ᱾ ᱮᱲᱮ ᱟᱠᱟᱫ ᱯᱮᱭᱟ ᱠᱚ, ᱚᱱᱟ ᱴᱷᱟᱶ ᱨᱮ ᱟᱯᱮᱭᱟᱜ ᱵᱷᱟᱥᱟ ᱪᱮ ᱚᱱᱟ ᱪᱮᱫ ᱦᱚᱸ ᱵᱟᱝ ᱚᱞ ᱞᱮᱱᱟ, ᱮᱴᱟᱜ ᱡᱤᱱᱤᱥ ᱟᱞᱳᱪᱚᱱᱟᱭᱮᱱᱟ ᱪᱮ ᱮᱴᱟᱜ ᱨᱮᱭᱟᱜ ᱢᱮᱢᱳᱨᱟᱱᱰᱟᱢ ᱮᱢ ᱞᱮᱱᱟ᱾ ᱟᱯᱮ ᱡᱚ ᱜᱟᱶᱛᱟ ᱯᱟᱦᱴᱟ ᱠᱷᱚᱱ, ᱥᱚᱝᱜᱷᱚ ᱯᱟᱦᱴᱟ ᱠᱷᱚᱱ ᱱᱚᱣᱟ ᱨᱮᱭᱟᱜ ᱪᱮᱫ ᱠᱚ ᱯᱚᱫᱚᱠᱷᱮᱯ ᱛᱟᱦᱮᱱᱟ ᱠᱤ? ᱱᱚᱣᱟ ᱥᱩᱱᱤᱥᱪᱤᱛ ᱟᱞᱮ ᱩᱱᱠᱩ ᱤᱭᱟᱹ ᱢᱩᱱᱰᱟᱨᱤ ᱥᱚᱢᱟᱡᱽ ᱨᱮᱱ ᱛᱤᱱᱟᱹᱜ ᱞᱤᱰᱟᱨ ᱠᱚ ᱢᱮᱱᱟᱜ ᱠᱚᱣᱟ, ᱩᱱᱠᱩ ᱥᱟᱞᱟᱜ ᱞᱮ ᱜᱟᱯᱟᱞᱢᱟᱨᱟᱣ ᱵᱟᱲᱟ ᱞᱮᱱ ᱛᱮ ᱦᱚᱞᱟ ᱜᱮ᱾ ᱟᱨ ᱚᱱᱟ ᱵᱷᱩᱢᱤ ᱥᱚᱢᱟᱡᱽ ᱨᱮᱱ ᱠᱚ ᱤᱭᱟᱹ, ᱚᱱᱟ ᱞᱮ ᱨᱚᱯᱚᱲ ᱵᱟᱲᱟ ᱞᱮᱱᱟ᱾ ᱪᱮ ᱟᱵᱚ ᱵᱟᱰᱟᱭ ᱠᱟᱱᱟ ᱵᱚ ᱡᱚᱛᱚ ᱜᱮ ᱢᱤᱫᱴᱟᱝ, ᱱᱚᱣᱟ ᱫᱚ ᱢᱤᱫᱴᱟᱝ ᱞᱚᱞᱤᱯᱚᱯ ᱠᱚ ᱫᱮᱠᱷᱟᱣ ᱟᱵᱚ ᱠᱟᱱᱟ, ᱠᱤᱱᱛᱩ ᱟᱠᱚ ᱴᱷᱮᱱ ᱟᱱᱛᱚᱨᱤᱠ ᱵᱟᱹᱱᱩᱜᱼᱟ᱾ ᱚᱱᱟ ᱠᱷᱟᱹᱛᱤᱨ ᱱᱚᱣᱟ ᱪᱮᱞᱮᱧᱡᱽ ᱦᱩᱭᱩᱜᱼᱟ, ᱡᱩᱫᱤ ᱱᱚᱣᱟ 2024 ᱢᱟᱲᱟᱝ ᱨᱮ ᱡᱩᱫᱤ ᱱᱚᱣᱟ, ᱢᱟᱱᱮ ᱟᱵᱚ ᱱᱚᱣᱟ 8 ᱥᱤᱰᱩᱞ ᱠᱷᱟᱹᱛᱤᱨ ᱡᱩᱫᱤ ᱵᱟᱭ ᱠᱟᱹᱢᱤᱭᱟ, ᱟᱨ ᱡᱩᱫᱤ ᱟᱵᱚ ᱟᱹᱫᱤᱵᱟᱹᱥᱤ, ᱡᱚᱛᱚ ᱟᱹᱫᱤᱵᱟᱹᱥᱤ ᱵᱷᱟᱥᱟ ᱠᱚ, ᱥᱟᱱᱛᱟᱲ ᱦᱩᱭᱮᱱᱟ, ᱢᱩᱱᱰᱟᱨᱤ ᱦᱩᱭᱮᱱᱟ, ᱞᱟᱲᱠᱟ ᱦᱩᱭᱮᱱᱟ, ᱡᱚᱛᱚ ᱟᱹᱫᱤᱵᱟᱹᱥᱤ ᱵᱷᱟᱥᱟ ᱠᱚ ᱱᱚᱣᱟ ᱫᱤᱛᱤᱭᱚ ᱨᱟᱡᱽ ᱵᱷᱟᱥᱟ ᱱᱟᱢ ᱫᱚᱨᱠᱟᱨ ᱠᱟᱱᱟ ᱳᱰᱤᱥᱟ ᱫᱤᱥᱚᱢ ᱨᱮ᱾ ᱡᱮᱭᱥᱮ ᱠᱤ ᱡᱷᱟᱲᱠᱷᱚᱸᱰ ᱡᱩᱫᱤ ᱛᱮᱦᱮᱧ ᱡᱩᱫᱤ ᱩᱰᱤᱭᱟ, ᱦᱟᱸᱰᱮ ᱩᱰᱤᱭᱟ ᱵᱷᱟᱥᱟ ᱩᱱᱤ ᱡᱷᱟᱲᱠᱷᱚᱸᱰ ᱨᱮ ᱡᱩᱫᱤ ᱥᱮᱠᱮᱱᱰ ᱚᱯᱷᱤᱥᱤᱭᱟᱞ ᱞᱮᱝᱜᱩᱭᱮᱡᱽ ᱢᱟᱱᱱᱚᱛᱟ ᱮᱢ ᱟᱠᱟᱫ ᱠᱚᱣᱟ, ᱛᱚ ᱪᱮᱫ ᱠᱷᱟᱹᱛᱤᱨ ᱳᱰᱤᱥᱟ ᱥᱚᱨᱠᱟᱨ ᱱᱚᱰᱮ ᱵᱟᱭ ᱮᱢ ᱫᱟᱲᱮᱭᱟᱜᱼᱟ? ᱟᱵᱚ ᱱᱤᱱᱟᱹᱜ ᱦᱚᱲ ᱠᱚ ᱢᱮᱱᱟᱜ ᱵᱚ, ᱱᱤᱱᱟᱹᱜ ᱥᱤᱰᱩᱞ ᱮᱨᱤᱭᱟ ᱢᱮᱱᱟᱜᱼᱟ, ᱡᱮᱭᱥᱮ ᱟᱵᱚ ᱠᱮᱣᱚᱱᱡᱷᱚᱨ ᱥᱤᱰᱩᱞ ᱮᱨᱤᱭᱟ ᱢᱮᱱᱟᱜᱼᱟ, ᱢᱚᱭᱩᱨᱵᱷᱚᱸᱡᱽ, ᱠᱚᱲᱟᱦᱟᱺᱰᱤ, ᱵᱚᱞᱟᱝᱜᱤᱨ, ᱤᱱᱟᱹᱜ ᱥᱤᱰᱩᱞ ᱮᱨᱤᱭᱟ ᱨᱮ ᱢᱮᱱᱟᱜᱼᱟ᱾ ᱠᱚᱢ ᱥᱮ ᱠᱚᱢ ᱥᱤᱰᱩᱞ ᱮᱨᱤᱭᱟ ᱨᱮ ᱤᱱᱟᱹᱜ ᱢᱮᱱᱟᱜᱼᱟ, ᱪᱮᱫ ᱠᱷᱟᱹᱛᱤᱨ ᱟᱡ ᱵᱟᱭ ᱜᱷᱳᱥᱚᱱᱟ ᱫᱟᱲᱮᱭᱟᱜᱼᱟ? ᱚᱱᱟ ᱠᱷᱟᱹᱛᱤᱨ ᱱᱚᱣᱟ ᱡᱩᱫᱤ ᱵᱟᱭ ᱜᱷᱳᱥᱚᱱᱟᱭᱟ, ᱛᱚᱵᱮ ᱦᱤᱡᱩᱜ 2024 ᱚᱠᱟ ᱟᱵᱚ ᱵᱤᱫᱷᱟᱱ ᱥᱚᱵᱷᱟ ᱤᱞᱮᱠᱥᱚᱱ ᱦᱤᱡᱩᱜ ᱠᱟᱱᱟ, ᱚᱱᱟᱨᱮ ᱡᱚᱛᱚ ᱢᱩᱸᱰᱟᱹ, ᱢᱟᱱᱠᱤ ᱟᱨ ᱟᱵᱚ ᱢᱟᱹᱡᱷᱤ ᱦᱟᱲᱟᱢ ᱠᱚ ᱡᱚᱛᱚ ᱢᱤᱥᱟᱹ ᱠᱟᱛᱮ ᱱᱚᱣᱟ ᱵᱤᱨᱳᱫᱷ ᱠᱟᱛᱮ ᱱᱚᱣᱟ ᱢᱤᱫᱴᱟᱝ ᱚᱵᱷᱤᱡᱟᱱ ᱦᱩᱭᱩᱜᱼᱟ, ᱚᱠᱟ ᱪᱮ ᱢᱟᱱᱮ ᱥᱚᱨᱠᱟᱨ ᱵᱟᱫᱽᱫᱷᱚᱜᱼᱟ ᱟᱵᱚ ᱟᱹᱫᱤᱵᱟᱹᱥᱤ ᱠᱚ ᱠᱷᱟᱹᱛᱤᱨ ᱮ ᱠᱟᱹᱢᱤᱭᱟ᱾ ᱟᱭᱢᱟ ᱥᱟᱨᱦᱟᱣ ᱜᱚᱢᱠᱮ, ᱟᱹᱵᱤᱱᱟᱜ ᱟᱭᱢᱟ ᱫᱟᱢᱟᱱ ᱥᱚᱢᱚᱭ ᱟᱞᱮ ᱥᱟᱞᱟᱜ ᱡᱚᱲᱟᱣ ᱠᱟᱛᱮᱫ᱾